ᱵᱟᱝ ᱪᱟᱞᱟᱣ ᱠᱟᱱᱟ ᱡᱤᱛ ᱟᱢ ᱫᱚ? ᱟᱫᱚ ᱩᱱᱠᱩ ᱪᱟᱞᱟᱜ ᱫᱚ ᱪᱮᱫᱟᱜ? ᱯᱟᱸᱡᱟ ᱵᱟᱲᱟ ᱢᱮᱭᱟ᱾ ᱚᱠᱚᱭ ᱨᱚᱲ ᱠᱮᱫᱟ ᱭᱟ? ᱫᱩᱲᱩᱵ ᱭᱟ᱾ ᱫᱟᱭᱟ᱾ ᱠᱚᱨᱱᱟᱨ ᱦᱩᱭᱱᱟ ᱱᱤᱛᱚᱜ ᱫᱚ᱾ ᱚᱠᱚᱭ ᱪᱮᱫ? ᱱᱤᱛᱚᱜ ᱫᱚ ᱠᱚᱨᱱᱟᱨ ᱠᱟᱱᱟ᱾ ᱟᱵᱚᱣᱟᱜ ᱨᱮ ᱠᱚᱨᱱᱟᱨ ᱦᱩᱭᱱᱟ᱾ ᱟᱵᱚᱣᱟᱜ ᱨᱮ᱾ ᱟᱵᱮᱱ ᱦᱟᱱᱛᱮ ᱠᱷᱚᱱ ᱩᱞᱴᱟᱹ ᱛᱮ ᱯᱷᱟᱸᱫᱟᱭ ᱵᱮᱱ ᱪᱚ᱾ ᱱᱤᱝᱠᱟ ᱛᱮ ᱯᱷᱟᱸᱫᱟᱭ, ᱚᱪᱚᱜᱚᱜ ᱵᱮᱱ ᱭᱟ, ᱚᱪᱚᱜ ᱵᱮᱱ᱾ ᱚᱪᱚᱜ ᱵᱮᱱ᱾ ᱮ ᱡᱤᱛ, ᱥᱟᱵᱟᱢ? ᱡᱤᱛ, ᱥᱟᱵ ᱦᱚᱪᱚ ᱢᱤᱭᱟᱹᱧ᱾ ᱦᱟᱱᱮ ᱡᱷᱟᱱᱰᱟ᱾ ᱟᱫᱚ ᱵᱟᱢ ᱯᱨᱮᱠᱴᱤᱥᱚᱜᱼᱟ ᱭᱟ, ᱵᱚᱛᱚᱨ ᱫᱚ ᱪᱤᱠᱟᱹᱛᱮ ᱪᱟᱵᱟᱜ ᱛᱟᱢᱟ?